ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱱᱫᱚᱨᱤ ᱴᱩᱰᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱪᱷᱟᱢᱰᱟ ᱞᱟᱛᱟᱨ ᱨᱮ ᱡᱩᱲᱟᱹᱞᱤ ᱯᱩᱨᱵᱟᱭᱟ ᱥᱟᱰᱮ ᱠᱟᱱ ᱫᱚ, ᱡᱩᱲᱟᱹᱞᱤ ᱯᱩᱨᱵᱟᱭᱟ ᱥᱟᱰᱮ ᱠᱟᱱ ᱫᱚ᱾ ᱪᱷᱟᱢᱰᱟ ᱞᱟᱛᱟᱨ ᱨᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟ ᱠᱚ ᱥᱩᱱᱫᱚᱨᱤ ᱴᱩᱰᱩ ᱟᱨ ᱥᱟᱶᱛᱮᱱ ᱠᱚ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱤᱦᱟᱨ ᱨᱮ ᱫᱚᱥᱟᱨ ᱠᱷᱮᱯ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱵᱷᱳᱴ ᱟᱛᱟᱝ ᱞᱟᱹᱜᱤᱫ ᱛᱮ ᱥᱟᱹᱛ ᱥᱟᱯᱲᱟᱣ ᱟᱹᱰᱤ ᱠᱟᱡᱟᱠ ᱛᱮ ᱪᱟᱞᱟᱜ ᱠᱟᱱᱟ᱾ ᱱᱚᱣᱟ ᱠᱷᱮᱯ ᱨᱮᱫᱚ ᱯᱟᱴᱱᱟ, ᱥᱤᱛᱟᱢᱟᱲᱤ, ᱵᱳᱭᱥᱟᱞᱤ, ᱫᱟᱨᱵᱷᱟᱝᱜᱟ, ᱢᱚᱫᱷᱩᱵᱚᱱᱤ ᱥᱟᱶᱛᱮ 17 ᱜᱚᱴᱟᱝ ᱡᱮᱞᱟ ᱨᱮᱱᱟᱜ 94 ᱜᱚᱴᱟᱝ ᱟᱥᱚᱱ ᱨᱮ ᱜᱟᱯᱟ ᱵᱷᱳᱴ ᱟᱛᱟᱝᱚᱜᱼᱟ᱾ ᱵᱷᱳᱴ ᱟᱛᱟᱝ ᱮᱛᱚᱦᱚᱵᱚᱜᱼᱟ ᱥᱮᱛᱟᱜ 7 ᱴᱟᱲᱟᱝ ᱠᱷᱚᱱ, ᱪᱟᱞᱟᱜᱼᱟ ᱥᱤᱸᱜᱟᱹᱲ 6 ᱴᱟᱲᱟᱝ ᱫᱷᱟᱹᱵᱤᱡ ᱛᱮ᱾ ᱱᱚᱠᱥᱟᱞ ᱫᱟᱨᱣᱟ, ᱵᱷᱟᱨᱜᱚᱯᱩᱨ, ᱯᱟᱹᱨᱩ, ᱢᱤᱱᱟᱯᱩᱨ ᱟᱨ ᱟᱞᱟᱩᱞᱤ ᱨᱮᱫᱚ ᱛᱟᱨᱟᱥᱤᱧ 4 ᱴᱟᱲᱟᱝ ᱫᱷᱟᱹᱵᱤᱡ ᱛᱮ ᱵᱷᱳᱴ ᱟᱛᱟᱝᱚᱜᱼᱟ᱾ ᱢᱚᱫᱽᱫᱷᱚ ᱯᱨᱚᱫᱮᱥ ᱨᱮᱭᱟᱜ 28 ᱜᱚᱴᱟᱝ ᱵᱤᱫᱷᱟᱱ ᱥᱚᱵᱷᱟ ᱟᱨ ᱩᱛᱛᱚᱨ ᱯᱨᱚᱫᱮᱥ ᱨᱮᱭᱟᱜ ᱮᱭᱟᱭ ᱜᱚᱴᱟᱝ ᱵᱤᱫᱷᱟᱱ ᱥᱚᱵᱷᱟ ᱠᱮᱱᱫᱨᱚ ᱨᱮᱱᱟᱜ ᱩᱯᱚᱱᱤᱨᱵᱟᱪᱚᱱ ᱨᱮᱱᱟᱜ ᱯᱨᱚᱪᱟᱨ ᱚᱵᱷᱤᱡᱟᱱ ᱡᱟᱨᱯᱟ ᱦᱚᱞᱟ ᱥᱤᱸᱜᱟᱹᱲ ᱢᱩᱪᱟᱹᱫ ᱟᱠᱟᱱᱟ᱾ ᱜᱟᱯᱟᱱᱚᱜ ᱵᱟᱨᱭᱟ ᱯᱚᱱᱚᱛ ᱨᱮᱜᱮ ᱵᱷᱳᱴ ᱟᱛᱟᱝᱚᱜᱼᱟ᱾ ᱟᱛᱟᱝ ᱵᱷᱳᱴ ᱞᱮᱠᱷᱟᱜᱼᱟ ᱛᱩᱝᱜᱮ ᱪᱟᱸᱫᱚ ᱨᱮᱱᱟᱜ ᱫᱟᱨᱟᱠᱟᱱ 10 ᱢᱟᱹᱦᱤᱛ᱾ ᱯᱚᱨ ᱯᱚᱨ ᱯᱮ ᱢᱟᱦᱟ ᱯᱚᱥᱪᱤᱢ ᱵᱚᱝᱜᱚ ᱨᱮ ᱫᱤᱱᱟᱹᱢ ᱥᱩᱥᱛᱷᱚᱛᱟ ᱨᱮᱱᱟᱜ ᱥᱚᱝᱠᱷᱟ 4000 ᱮ ᱯᱟᱨᱚᱢ ᱟᱠᱟᱫᱟ᱾ ᱱᱮ ᱫᱷᱟᱹᱵᱤᱡ ᱛᱮ ᱯᱚᱱᱚᱛ ᱨᱮ ᱢᱳᱴ 3,77,651 ᱡᱚᱱᱟ ᱠᱚ ᱟᱠᱨᱟᱱᱛᱚ ᱟᱠᱟᱱ ᱨᱮᱦᱚᱸ ᱵᱮᱥ ᱟᱠᱟᱱᱟ ᱠᱚ 3,33,990 ᱡᱚᱱᱟ᱾ ᱱᱮ ᱫᱷᱟᱹᱵᱤᱡ ᱛᱮ ᱯᱚᱪᱷᱤᱢ ᱵᱟᱝᱞᱟ ᱨᱮ ᱠᱳᱨᱳᱱᱟ ᱛᱮ ᱠᱚ 6,900 ᱡᱚᱱᱟ ᱠᱚ ᱜᱚᱡ ᱟᱠᱟᱱᱟ᱾ ᱡᱮᱜᱮᱛ ᱨᱮ ᱠᱳᱨᱳᱱᱟ ᱞᱚᱦᱚᱡᱩᱨᱤ ᱞᱮᱠᱷᱟ ᱯᱨᱟᱭ 4 ᱠᱟᱨᱳᱲ 69 ᱞᱟᱠᱷ 22 ᱦᱟᱡᱟᱨ ᱠᱷᱚᱱ ᱦᱚᱸ ᱵᱮᱥᱤ᱾ ᱚᱱᱟ ᱢᱩᱫᱽᱨᱮ ᱥᱩᱥᱛᱷᱚ ᱟᱠᱟᱱᱟ ᱠᱚ 3 ᱠᱟᱨᱳᱲ 37 ᱞᱟᱠᱷ 97 ᱦᱟᱡᱟᱨ ᱠᱷᱚᱱ ᱦᱚᱸ ᱵᱮᱥᱤ ᱢᱟᱹᱱᱢᱤ᱾ ᱜᱚᱡ ᱟᱠᱟᱱᱟ ᱠᱚ 12 ᱞᱟᱠᱷ 6,614 ᱡᱚᱱᱟ᱾ ᱱᱚᱛᱮ ᱤᱭᱩᱨᱳᱯ ᱨᱮᱱᱟᱜ ᱡᱩᱫᱟᱹ ᱡᱩᱫᱟᱹ ᱥᱚᱦᱚᱨ ᱟᱨ ᱨᱟᱥᱤᱭᱟ ᱨᱮ ᱱᱟᱣᱟ ᱠᱟᱨᱛᱮ ᱞᱚᱦᱚᱡᱩᱨᱤ ᱞᱮᱠᱷᱟ ᱵᱷᱟᱹᱵᱤᱛᱮ ᱵᱟᱹᱲᱛᱤᱭᱮᱫ ᱠᱟᱱᱟ᱾ ᱨᱟᱥᱤᱭᱟ ᱨᱮ ᱱᱟᱣᱟ ᱠᱟᱨᱛᱮ 18,000 ᱠᱷᱚᱱ ᱦᱚᱸ ᱵᱮᱥᱤ ᱨᱩᱜᱤᱭᱟᱜ ᱥᱚᱱᱫᱷᱟᱱ ᱢᱤᱞᱟᱹᱣ ᱠᱟᱱᱟ᱾ ᱵᱮᱞᱡᱤᱭᱟᱢ ᱨᱮ ᱱᱚᱣᱟ ᱞᱮᱠᱷᱟ ᱫᱚ ᱯᱨᱟᱭ 12,000 ᱠᱟᱪᱷᱟ ᱠᱟᱪᱷᱤ᱾ ᱵᱷᱟᱨᱚᱛᱤᱭᱚ ᱨᱮᱞ ᱢᱩᱢᱵᱟᱭ ᱥᱚᱦᱚᱨ ᱛᱚᱞᱤ ᱨᱮ ᱥᱟᱸᱜᱷᱟᱨᱤᱭᱟᱹ ᱠᱚᱣᱟᱜ ᱥᱩᱵᱤᱫᱷᱟᱭ ᱨᱮ ᱛᱮᱦᱮᱧ ᱠᱷᱚᱱ 7,753 ᱜᱚᱴᱟᱝ ᱴᱨᱮᱱ ᱵᱟᱲᱦᱟᱣ ᱨᱮᱱᱟᱜ ᱮ ᱥᱤᱫᱽᱫᱷᱟᱱᱛᱚ ᱟᱠᱟᱫᱟ᱾ ᱢᱳᱴ 2,773 ᱜᱚᱴᱟᱝ ᱴᱨᱮᱱ ᱥᱚᱦᱚᱨ ᱛᱚᱞᱤ ᱨᱮ ᱦᱮᱡ ᱥᱮᱱᱚᱜᱼᱟ᱾ ᱥᱟᱢᱟᱡᱤᱠ ᱫᱩᱨᱚᱛᱛᱚ ᱵᱤᱫᱷᱤ ᱥᱟᱶᱛᱮ ᱠᱳᱵᱷᱤᱰ ᱵᱤᱫᱷᱤ ᱱᱤᱭᱚᱢ ᱠᱚ ᱡᱟᱛᱮ ᱴᱷᱤᱠᱟᱹᱱ ᱥᱟᱺᱦᱤᱡ ᱢᱟᱱᱟᱣ ᱠᱟᱛᱮ ᱯᱚᱨᱤᱥᱮᱵᱟ ᱮᱢ ᱜᱟᱱᱚᱜ, ᱚᱱᱛᱮ ᱱᱚᱡᱚᱨ ᱫᱚᱦᱚ ᱠᱟᱛᱮ ᱜᱮ ᱵᱟᱹᱲᱛᱤ ᱴᱨᱮᱱ ᱪᱟᱞᱟᱣ ᱠᱟᱱᱟ ᱢᱮᱱᱛᱮ ᱨᱮᱞ ᱠᱷᱚᱵᱚᱨ ᱨᱮ ᱵᱟᱰᱟᱭ ᱟᱠᱟᱱᱟ᱾ ᱯᱚᱥᱪᱤᱢ ᱵᱚᱝᱜᱚ ᱨᱮ ᱞᱳᱠᱟᱞ ᱴᱨᱮᱱ ᱪᱟᱹᱞᱩ ᱠᱚᱨᱟᱣ ᱱᱤᱭᱮᱛᱮ ᱛᱮᱦᱮᱧ ᱛᱟᱨᱟᱥᱤᱧ ᱱᱚᱵᱟᱱᱱᱚ ᱨᱮ ᱨᱮᱞ ᱟᱨ ᱯᱚᱱᱚᱛ ᱥᱚᱨᱠᱟᱨ ᱢᱩᱫᱽᱨᱮ ᱫᱩᱯᱲᱩᱵ ᱨᱮᱱᱟᱜ ᱠᱟᱛᱷᱟ ᱛᱟᱦᱮᱸ ᱠᱟᱱᱟ᱾ ᱯᱚᱱᱚᱛ ᱯᱟᱦᱴᱟ ᱨᱮᱱ ᱢᱩᱠᱷᱤᱭᱟᱹ ᱥᱚᱪᱤᱵᱽ, ᱥᱚᱨᱟᱥᱴᱨᱚ ᱥᱚᱪᱤᱵᱽ, ᱰᱤᱡᱤ, ᱠᱳᱞᱠᱟᱛᱟ ᱨᱮᱱ ᱯᱩᱞᱤᱥ ᱠᱚᱢᱤᱥᱚᱱᱟᱨ ᱟᱨ ᱯᱩᱨᱵᱚ ᱨᱮᱞ ᱯᱟᱦᱴᱟ ᱠᱷᱚᱱ ᱚᱛᱤᱨᱤᱠᱛᱚ general manager, principal chief operation manager ᱥᱟᱶᱛᱮ ᱮᱴᱟᱜ ᱚᱯᱷᱤᱥᱟᱨ ᱠᱚ ᱜᱟᱞᱢᱟᱨᱟᱣ ᱨᱮᱠᱚ ᱛᱟᱦᱮᱱ ᱨᱮᱱᱟᱜ ᱠᱟᱛᱷᱟ᱾ ᱱᱚᱛᱮ ᱨᱮᱞ ᱯᱚᱱᱚᱛ ᱠᱤᱱᱟᱜ ᱫᱩᱯᱲᱩᱵ ᱠᱷᱚᱵᱚᱨ ᱢᱩᱫᱽ ᱨᱮᱜᱮ ᱦᱩᱜᱽᱞᱤ ᱨᱮᱱᱟᱜ ᱵᱳᱭᱫᱚᱵᱟᱴᱤ ᱨᱮ ᱨᱮᱞ ᱚᱵᱚᱨᱳᱫᱷ ᱨᱮᱱᱟᱜ ᱠᱷᱚᱵᱚᱨ ᱧᱟᱢ ᱟᱠᱟᱱᱟ᱾ ᱥᱴᱟᱯ ᱥᱯᱮᱥᱟᱞ ᱴᱨᱮᱱ ᱨᱮ ᱫᱮᱡᱚᱜ ᱨᱮᱱᱟᱜ ᱫᱟᱹᱵᱤ ᱛᱮ ᱥᱮᱛᱟᱜ 8 ᱴᱟᱲᱟᱝ ᱠᱷᱚᱱ ᱚᱵᱚᱨᱳᱫᱷ ᱪᱟᱞᱟᱜ ᱠᱟᱱᱟ᱾ ᱚᱱᱟ ᱥᱟᱶ ᱥᱟᱶᱛᱮ ᱡᱤᱴᱤ ᱨᱳᱰ ᱨᱮᱦᱚᱸ ᱚᱵᱚᱨᱳᱫᱷ ᱪᱟᱞᱟᱣ ᱞᱮᱱᱟ᱾ ᱱᱮᱥᱚᱜ ᱚᱠᱴᱳᱵᱚᱨ ᱨᱮ ᱫᱤᱥᱚᱢ ᱨᱮᱭᱟᱜ GST ᱛᱩᱢᱟᱹᱞ ᱨᱮᱱᱟᱜ ᱦᱩᱸᱰᱟᱹ 1 ᱞᱟᱠᱷ ᱠᱳᱴᱤ ᱴᱟᱠᱟᱭ ᱯᱟᱨᱚᱢ ᱟᱠᱟᱫᱟ᱾ ᱠᱟᱹᱣᱰᱤ ᱢᱚᱱᱛᱨᱚᱠ ᱮ ᱥᱚᱫᱚᱨ ᱟᱠᱟᱫᱟ CGST ᱵᱟᱵᱚᱫ ᱛᱮ 19,193, SGST ᱵᱟᱵᱚᱫ ᱛᱮ 25,411 ᱟᱨ IGST ᱠᱷᱟᱛ ᱨᱮ 52,540 ᱠᱟᱨᱳᱲ ᱴᱟᱠᱟ ᱨᱟᱡᱚᱥᱥᱚ ᱟᱹᱫᱟᱹᱭ ᱟᱠᱟᱱᱟ᱾ ᱯᱟᱨᱚᱢᱮᱱ ᱥᱮᱨᱢᱟ ᱚᱠᱴᱳᱵᱚᱨ ᱛᱩᱱᱩᱡ ᱛᱮ ᱱᱮᱥᱟᱜ ᱚᱠᱴᱳᱵᱚᱨ ᱨᱮ GST ᱛᱩᱢᱟᱹᱞ ᱨᱮᱱᱟᱜ ᱦᱩᱸᱰᱟᱹ 10% ᱵᱮᱥᱤ ᱜᱮᱭᱟ᱾ ᱪᱷᱚᱛᱛᱤᱥᱜᱚᱲ ᱨᱮᱱᱟᱜ ᱫᱟᱱᱛᱮᱣᱟᱲᱟ ᱡᱮᱞᱟ ᱨᱮᱱᱟᱜ ᱟᱹᱫᱤᱵᱟᱹᱥᱤ ᱫᱟᱨᱣᱟ ᱵᱚᱥᱛᱟᱨ ᱰᱤᱵᱤᱥᱚᱱ ᱨᱮ 27 ᱡᱚᱱᱟ ᱢᱟᱣᱵᱟᱫᱤ ᱠᱚ ᱟᱹᱛ ᱥᱚᱯᱨᱚᱫ ᱮᱱᱟ᱾ ᱦᱚᱞᱟᱱᱚᱜ ᱵᱟᱨᱥᱩᱨ ᱯᱩᱞᱤᱥ ᱛᱷᱟᱱᱟ ᱨᱮ ᱯᱚᱱᱚᱛ ᱞᱟᱯᱷᱟᱝ ᱯᱩᱞᱤᱥ ᱚᱯᱷᱤᱥᱟᱨ ᱠᱚ ᱴᱷᱮᱱ ᱠᱷᱚᱱ ᱠᱚ ᱟᱹᱛ ᱥᱚᱯᱨᱚᱫ ᱮᱱᱟ᱾ ᱱᱮ ᱫᱷᱟᱹᱵᱤᱡ ᱛᱮ 170 ᱡᱚᱱᱟ ᱢᱟᱣᱵᱟᱫᱤ ᱠᱚ ᱟᱹᱛ ᱥᱚᱯᱨᱚᱫ ᱮᱱᱟ᱾ 2020-21 ᱠᱷᱚᱨᱤᱯ ᱢᱚᱨᱥᱩᱢ ᱨᱮ ᱦᱩᱲᱩ ᱛᱩᱢᱟᱹᱞ ᱨᱮᱱᱟᱜ ᱢᱟᱛᱨᱟ 2 ᱠᱟᱨᱳᱲ ᱢᱮᱴᱨᱤᱠ ᱴᱚᱱ ᱮ ᱯᱟᱨᱚᱢ ᱟᱠᱟᱫᱟ᱾ ᱢᱟᱦᱫᱮᱨᱚᱜ ᱫᱷᱟᱹᱵᱤᱡ ᱛᱮ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ, ᱩᱛᱛᱚᱨᱟᱠᱷᱚᱱᱰ, ᱛᱟᱢᱤᱞᱱᱟᱲᱩ, ᱪᱚᱱᱰᱤᱜᱚᱲ, ᱡᱚᱢᱢᱩ ᱠᱟᱥᱢᱤᱨ, ᱠᱮᱨᱟᱞᱟ ᱟᱨ ᱜᱩᱡᱽᱨᱟᱴ ᱠᱷᱚᱱ ᱨᱮᱠᱚᱨᱰ 2 ᱠᱟᱨᱳᱲ 4 ᱞᱟᱠᱷ 59,000 ᱢᱮᱴᱨᱤᱠ ᱴᱚᱱ ᱦᱩᱲᱩ ᱛᱩᱢᱟᱹᱞ ᱟᱠᱟᱱᱟ᱾ ᱯᱚᱥᱪᱤᱢ ᱵᱟᱝᱞᱟ ᱥᱚᱨᱠᱟᱨ ᱛᱮᱦᱮᱧ ᱠᱷᱚᱱ ᱥᱚᱦᱚᱫ ᱜᱚᱱᱚᱝ ᱛᱮ ᱦᱩᱲᱩ ᱠᱤᱨᱤᱧ ᱠᱟᱹᱢᱤᱭ ᱮᱛᱚᱦᱚᱵ ᱟᱠᱟᱫᱟ᱾ ᱛᱚᱸᱜᱮ ᱢᱚᱨᱥᱩᱢ ᱨᱮ 62 ᱞᱟᱠᱷ ᱢᱮᱴᱨᱤᱠ ᱴᱚᱱ ᱦᱩᱲᱩ ᱠᱤᱨᱤᱧ ᱨᱮᱱᱟᱜ ᱡᱚᱥ ᱩᱸᱰᱟᱹᱭ ᱫᱚᱦᱚ ᱟᱠᱟᱫᱟ᱾ IPL cricket ᱨᱮ ᱛᱮᱦᱮᱧ ᱟᱵᱩ ᱫᱷᱟᱵᱤ ᱨᱮ ᱫᱤᱞᱞᱤ ᱠᱮᱯᱤᱴᱟᱞᱥ ᱟᱨ ᱨᱚᱭᱟᱞ ᱪᱮᱞᱮᱧᱡᱟᱨᱥ ᱵᱮᱝᱜᱟᱞᱩᱨᱩ ᱠᱤᱱ ᱧᱟᱯᱟᱢᱟ᱾ ᱦᱚᱞᱟᱱᱚᱜ ᱫᱩᱵᱟᱭ ᱨᱮ ᱦᱩᱭᱮᱱ IPL cricket ᱨᱮ ᱠᱳᱞᱠᱟᱛᱟ ᱱᱟᱭᱤᱴ ᱨᱟᱭᱰᱟᱨᱥ ᱫᱚ 60 ᱨᱟᱱ ᱛᱮ ᱨᱟᱡᱚᱥᱛᱷᱟᱱ ᱨᱚᱭᱟᱞᱥ ᱦᱟᱨᱟᱣ ᱠᱟᱛᱮ ᱯᱞᱮ ᱚᱯᱷ ᱨᱮ ᱥᱮᱱᱚᱜ ᱨᱮᱱᱟᱜ ᱟᱥᱟᱭ ᱡᱤᱭᱟᱹᱲ ᱫᱚᱦᱚ ᱟᱠᱟᱫᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱥᱩᱱᱤᱞ ᱠᱩᱢᱟᱨ ᱥᱚᱨᱮᱱ᱾ ᱨᱟᱹᱥᱤᱱᱟ ᱛᱚ ᱛᱩᱢᱫᱟᱜ ᱴᱟᱢᱟᱠ ᱜᱩᱦᱩᱲᱩ ᱜᱩᱵᱟ ᱥᱟᱰᱮᱭᱟ᱾ ᱨᱩᱥᱤᱠᱟ ᱢᱚᱱᱫᱚ ᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚ ᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚ ᱞᱮᱜᱼᱟ᱾ ᱨᱟᱹᱥᱤ ᱱᱟᱹᱛᱩ ᱛᱩᱢᱫᱟᱜ ᱴᱟᱢᱟᱠ ᱜᱩᱦᱩᱲᱩ ᱵᱟᱝ ᱥᱟᱰᱮᱭᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱨᱩᱥᱤᱠᱟ ᱢᱚᱱ ᱫᱚᱨᱮ ᱵᱟᱝ ᱮ ᱛᱟᱢᱵᱷᱟᱜᱼᱟ᱾ ᱟᱹᱫᱤᱵᱟᱹᱥᱤ ᱮᱱᱮᱡ ᱥᱮᱨᱮᱧ ᱟᱹᱰᱤ ᱜᱮ ᱪᱚᱝ ᱡᱚᱢᱚᱠᱟ, ᱨᱩ ᱨᱟᱦᱟ ᱛᱮᱜᱮ ᱥᱟᱹᱨᱤ ᱦᱚᱲᱢᱚ ᱫᱚ ᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚ ᱞᱮᱜᱼᱟ᱾ ᱟᱸᱡᱚᱢᱚᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱨᱩ ᱨᱟᱦᱟ ᱛᱮᱜᱮ ᱥᱟᱹᱨᱤ ᱦᱚᱲᱢᱚ ᱫᱚᱞᱮᱜᱼᱟ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱥᱩᱱᱤᱞ ᱠᱩᱢᱟᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱯᱤᱭᱳ ᱵᱳᱰᱤᱝ ᱵᱟᱵᱚᱫ ᱛᱮ ᱛᱷᱩᱛᱤ, ᱛᱷᱩᱛᱤᱭᱮᱫᱟᱭ ᱜᱮᱵᱨᱤᱭᱮᱞ ᱥᱚᱨᱮᱱ᱾ ᱯᱚᱞ ᱚᱞᱟ ᱵᱳᱰᱤᱝ ᱫᱚ 1865 ᱥᱟᱞ ᱨᱮᱭᱟᱜ 2 ᱱᱚᱵᱷᱮᱢᱵᱚᱨ ᱱᱚᱨᱣᱮ ᱫᱤᱥᱚᱢ ᱨᱮᱭᱟᱜ ᱜᱟᱡᱟᱵᱤᱠ ᱧᱩᱛᱩᱢ ᱡᱟᱭᱜᱟ ᱨᱮ ᱢᱤᱫᱴᱮᱱ ᱦᱩᱰᱤᱧ ᱪᱟᱥᱟ ᱜᱷᱟᱨᱚᱸᱡᱽ ᱨᱮᱭ ᱡᱟᱱᱟᱢ ᱞᱮᱱᱟ᱾ ᱯᱤᱭᱳ ᱵᱳᱰᱤᱝ ᱨᱮᱱ ᱟᱯᱟᱛᱟᱜ ᱧᱩᱛᱩᱢ ᱫᱚ ᱮᱰᱣᱟᱨᱰ ᱚᱞᱥᱮᱱ ᱵᱳᱰᱤᱝ ᱟᱨ ᱮᱸᱜᱟᱛᱟᱜ ᱧᱩᱛᱩᱢ ᱫᱚ ᱵᱤᱣᱴᱤ ᱮᱢᱮᱞᱤ ᱵᱳᱰᱤᱝ ᱛᱟᱦᱮᱸ ᱠᱟᱱᱟ᱾ ᱩᱱᱤ ᱫᱚ ᱨᱮᱸᱜᱮᱡ ᱪᱟᱥᱟ ᱜᱷᱟᱨᱚᱸᱡᱽ ᱨᱮ ᱡᱟᱱᱟᱢ ᱞᱮᱱ ᱨᱮᱦᱚᱸ, ᱜᱷᱟᱨᱚᱸᱡᱽ ᱨᱮᱱ ᱫᱚ ᱫᱷᱚᱨᱚᱢ ᱨᱮ ᱠᱟᱡᱟᱠ ᱯᱟᱹᱛᱭᱟᱹᱣᱟᱱ ᱠᱚ ᱛᱟᱦᱮᱸ ᱠᱟᱱᱟ᱾ ᱚᱱᱟᱛᱮ ᱩᱱᱤ ᱫᱚ ᱠᱟᱹᱴᱤᱡ ᱩᱢᱮᱨ ᱠᱷᱚᱱ ᱜᱮ ᱢᱤᱫᱴᱮᱱ ᱯᱟᱥᱴᱚᱨ ᱦᱩᱭ ᱠᱟᱛᱮ ᱫᱷᱚᱨᱚᱢ ᱯᱨᱚᱪᱟᱨ ᱠᱟᱹᱢᱤ ᱨᱮᱭᱟᱜ ᱠᱩᱠᱢᱩᱭᱮ ᱧᱮᱞᱮᱫ ᱠᱟᱱ ᱛᱟᱦᱮᱸ ᱠᱟᱱᱟ᱾ 1889 ᱥᱟᱞ ᱨᱮᱭᱟᱜ 6 ᱱᱚᱵᱷᱮᱢᱵᱚᱨ ᱯᱟᱥᱴᱚᱨ ᱚᱡᱚᱜ ᱥᱤᱫ ᱮ ᱧᱟᱢ ᱠᱮᱫ ᱠᱷᱟᱱ, ᱵᱷᱟᱨᱚᱛ ᱫᱤᱥᱚᱢ ᱨᱮ ᱦᱮᱡ ᱠᱟᱛᱮ ᱞᱟᱨᱥ ᱚᱥᱞᱮᱱ ᱥᱠᱨᱮᱯᱥᱨᱩᱰ ᱠᱟᱹᱢᱤ ᱜᱚᱲᱚᱣᱟᱭ ᱞᱟᱹᱜᱤᱫ ᱢᱚᱱ ᱥᱩᱵᱟᱹᱭ ᱥᱚᱫᱚᱨ ᱠᱮᱫᱟ᱾ 1889 ᱥᱟᱞ ᱨᱮᱭᱟᱜ ᱰᱤᱥᱮᱢᱵᱚᱨ ᱪᱟᱸᱫᱚ ᱱᱚᱨᱣᱮ ᱫᱤᱥᱚᱢ ᱠᱷᱚᱱ ᱡᱟᱦᱟᱡᱽ ᱨᱮ ᱫᱮᱡ ᱠᱟᱛᱮ ᱞᱚᱱᱰᱚᱱ, ᱤᱴᱟᱞᱤ, ᱢᱤᱥᱚᱨ, ᱥᱨᱤᱞᱚᱝᱠᱟ ᱥᱮᱱᱛᱮ ᱠᱳᱞᱠᱟᱛᱟ ᱨᱮᱭᱟᱜ ᱠᱷᱤᱫᱤᱨᱯᱩᱨ ᱰᱚᱠ ᱨᱮᱭ ᱥᱮᱴᱮᱨᱮᱱᱟ ᱟᱨ ᱨᱮᱞ ᱜᱟᱹᱰᱤ ᱨᱮ ᱫᱮᱡ ᱠᱟᱛᱮ ᱦᱟᱣᱲᱟ ᱠᱷᱚᱱ ᱨᱟᱢᱯᱩᱨᱦᱟᱴ ᱥᱴᱮᱥᱚᱱ ᱨᱮ 1890 ᱥᱟᱞ ᱨᱮᱭᱟᱜ 16 ᱡᱟᱱᱩᱣᱟᱨᱤ ᱥᱮᱛᱟᱜ ᱥᱤᱢᱨᱟᱜ ᱚᱠᱛᱮᱭ ᱯᱷᱮᱰ ᱮᱱᱟ ᱟᱨ ᱰᱟᱝᱨᱟ ᱜᱟᱹᱰᱤ ᱛᱮ ᱫᱮᱡ ᱠᱟᱛᱮ ᱵᱮᱱᱟ ᱜᱟᱹᱰᱭᱟᱹᱭ ᱥᱮᱴᱮᱨ ᱞᱮᱱᱟ᱾ ᱯᱤᱭᱳ ᱵᱳᱰᱤᱝ ᱫᱚ ᱵᱮᱱᱟ ᱜᱟᱹᱰᱭᱟᱹᱭ ᱥᱮᱴᱮᱨᱮᱱ ᱠᱷᱟᱱ ᱞᱟᱨᱥ ᱚᱥᱞᱮᱱ ᱥᱠᱨᱮᱯᱥᱨᱩᱰ ᱴᱷᱮᱱ ᱜᱮ ᱥᱟᱱᱛᱟᱞᱤ ᱯᱟᱹᱨᱥᱤ ᱪᱮᱪᱮᱫ ᱮ ᱮᱦᱚᱵ ᱠᱮᱫᱟ᱾ ᱩᱱᱤ ᱫᱚ ᱥᱚᱞᱦᱟᱭ ᱮᱢᱟᱫᱮᱭᱟ, ᱥᱟᱱᱛᱟᱞᱤ ᱪᱮᱫ ᱞᱟᱹᱜᱤᱫ ᱟᱛᱳ ᱟᱛᱳ ᱫᱟᱬᱟᱱ ᱢᱮ, ᱦᱚᱲ ᱠᱚ ᱥᱟᱶᱛᱮ ᱧᱟᱯᱟᱢ ᱠᱟᱛᱮ ᱩᱱᱠᱩ ᱥᱟᱶᱛᱮ ᱜᱟᱞᱢᱟᱨᱟᱣ ᱢᱮ᱾ ᱯᱤᱭᱳ ᱵᱳᱰᱤᱝ ᱫᱚ ᱟᱡ ᱨᱮᱱ ᱪᱮᱪᱮᱫ ᱜᱩᱨᱩ ᱴᱷᱮᱱ ᱠᱷᱚᱱ ᱱᱚᱝᱠᱟᱱ ᱥᱚᱞᱦᱟᱭ ᱧᱟᱢ ᱠᱮᱫ ᱠᱷᱟᱱ, ᱩᱱᱤ ᱫᱚ ᱚᱱᱠᱟ ᱜᱮᱭ ᱠᱟᱹᱢᱤ ᱠᱮᱫᱟ ᱟᱨ ᱟᱹᱰᱤ ᱩᱥᱟᱹᱨᱟ ᱥᱟᱱᱛᱟᱞᱤ ᱯᱟᱹᱨᱥᱤᱭᱮ ᱪᱮᱫ ᱠᱮᱫᱟ᱾ ᱯᱤᱭᱳ ᱵᱳᱰᱤᱝ ᱫᱚ ᱟᱛᱳ ᱟᱛᱳᱭ ᱫᱟᱬᱟ ᱠᱮᱫ ᱠᱷᱟᱱᱮ ᱧᱮᱞ ᱠᱮᱫᱼᱟ, ᱦᱚᱲ ᱦᱚᱯᱚᱱ ᱠᱚᱣᱟᱜ ᱫᱚ ᱟᱹᱰᱤ ᱢᱚᱡᱽ ᱢᱚᱡᱽ ᱠᱤᱥᱟᱹ, ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ ᱟᱨ ᱫᱟᱹᱥᱛᱩᱨ ᱢᱮᱱᱟᱜ ᱛᱟᱠᱚᱣᱟ᱾ ᱚᱱᱟ ᱠᱚ ᱧᱮᱞ ᱠᱟᱛᱮᱭ ᱢᱟᱹᱞᱩᱝ ᱮᱱᱟ ᱟᱨ ᱚᱞ ᱫᱚᱦᱚ ᱠᱟᱛᱮ ᱨᱟᱹᱠᱷᱤ ᱡᱚᱜᱟᱣ ᱨᱮᱭᱟᱜ ᱮ ᱜᱚᱴᱟ ᱠᱮᱫᱟ᱾ ᱞᱟᱨᱥ ᱚᱥᱞᱮᱱ ᱥᱠᱨᱮᱯᱥᱨᱩᱰ ᱟᱡ ᱛᱩᱢᱟᱹᱞᱟᱜ 12,000 ᱥᱟᱱᱛᱟᱞᱤ ᱥᱟᱵᱟᱫ ᱮ ᱮᱢ ᱪᱟᱞ ᱟᱫᱮᱭᱟ ᱟᱨ ᱮ ᱢᱮᱛᱟᱫᱮᱭᱟ, "ᱦᱟᱯᱮᱱ ᱫᱤᱱ ᱨᱮ ᱟᱢ ᱫᱚ ᱟᱨᱦᱚᱸ ᱥᱟᱱᱛᱟᱞᱤ ᱥᱟᱵᱟᱫ ᱛᱩᱢᱟᱹᱞ ᱡᱟᱣᱨᱟ ᱠᱟᱛᱮ ᱥᱟᱱᱛᱟᱞᱤ ᱠᱟᱛᱷᱟ ᱢᱩᱨᱟᱹᱭ ᱵᱮᱱᱟᱣ ᱢᱮ᱾ ᱱᱚᱣᱟ ᱫᱚ ᱦᱟᱯᱮᱱ ᱯᱤᱲᱦᱤ ᱨᱮᱱ ᱦᱚᱲ ᱠᱚ ᱞᱟᱹᱜᱤᱫ ᱥᱚᱱᱟ ᱟᱨ ᱦᱤᱨᱟᱹᱢᱟᱹᱱᱤ ᱠᱷᱚᱱ ᱦᱚᱸ ᱫᱟᱢᱟᱱᱟᱜ ᱫᱷᱚᱱ ᱦᱩᱭᱩᱜᱼᱟ᱾" ᱛᱟᱭᱚᱢ ᱛᱮ ᱩᱱᱤ ᱫᱚ ᱵᱮᱱᱟᱜᱟᱹᱰᱤᱭᱟᱹ ᱠᱷᱚᱱ ᱢᱩᱦᱩᱞ ᱯᱟᱹᱦᱲᱤᱭ ᱩᱪᱟᱹᱲ ᱮᱱᱟ᱾ ᱚᱸᱰᱮ 12 ᱦᱚᱲᱟᱜ ᱢᱤᱫᱴᱮᱱ ᱚᱱᱚᱞ ᱫᱚᱞ ᱮ ᱵᱮᱱᱟᱣ ᱠᱮᱫᱟ᱾ ᱩᱱᱠᱩ ᱫᱚ ᱟᱛᱳ ᱟᱛᱳ ᱫᱟᱬᱟ ᱠᱟᱛᱮ ᱦᱚᱲ ᱦᱚᱯᱚᱱ ᱠᱚ ᱴᱷᱮᱱ ᱠᱷᱚᱱ ᱜᱟᱢ, ᱠᱟᱹᱦᱱᱤ, ᱠᱟᱹᱦᱛᱩᱨ, ᱞᱮᱜᱽ ᱟᱪᱟᱨ, ᱱᱮᱣ ᱫᱷᱚᱨᱚᱢ ᱮᱢᱟᱱ ᱛᱮᱭᱟᱜ ᱛᱩᱢᱟᱹᱞ ᱠᱚ ᱮᱦᱚᱵ ᱠᱮᱫᱟ᱾ ᱛᱷᱚᱲᱟ ᱥᱮᱨᱢᱟ ᱵᱷᱤᱛᱨᱤ ᱨᱮᱜᱮ ᱟᱭᱢᱟ ᱠᱚ ᱛᱩᱢᱟᱹᱞ ᱠᱮᱫᱟ᱾ ᱚᱱᱟ ᱠᱚᱫᱚ ᱥᱟᱱᱟᱢᱟᱜ ᱯᱤ.ᱳ. ᱵᱳᱰᱤᱝ ᱟᱜ ᱧᱮᱞ ᱛᱚᱫᱟᱨᱚᱛ ᱨᱮ ᱦᱩᱭᱩᱜ ᱠᱟᱱ ᱛᱟᱦᱮᱸ ᱠᱟᱱᱟ᱾ ᱯᱤ.ᱳ. ᱵᱳᱰᱤᱝ ᱫᱚ ᱥᱟᱱᱛᱟᱞ ᱯᱟᱨᱜᱟᱱᱟ ᱨᱮ 44 ᱥᱮᱨᱢᱟᱭ ᱵᱤᱛᱟᱹᱣ ᱠᱮᱫᱟ᱾ ᱩᱱᱤ ᱫᱚ ᱱᱚᱨᱣᱮ ᱠᱷᱚᱱ ᱪᱮᱫ ᱠᱟᱹᱢᱤ ᱞᱟᱹᱜᱤᱫ ᱠᱚ ᱠᱳᱞ ᱞᱮᱫᱮ, ᱚᱱᱟ ᱠᱟᱹᱢᱤ ᱵᱟᱹᱜᱤ ᱠᱟᱛᱮ ᱦᱚᱲ ᱦᱚᱯᱚᱱ ᱠᱚᱣᱟᱜ ᱫᱷᱚᱱ ᱛᱩᱢᱟᱹᱞ ᱨᱮ ᱩᱱᱩᱢ ᱜᱮ ᱛᱟᱦᱮᱸᱭᱮᱱᱟ᱾ ᱯᱤ.ᱳ. ᱵᱳᱰᱤᱝ ᱫᱚ ᱵᱟᱨᱭᱟ ᱥᱟᱱᱛᱟᱞᱤ ᱚᱱᱚᱞ ᱥᱟᱠᱟᱢ ᱨᱮᱱ ᱥᱟᱥᱟᱯᱲᱟᱣᱤᱡ ᱦᱚᱸᱭ ᱛᱟᱦᱮᱸ ᱠᱟᱱᱟ, ᱦᱚᱲ ᱦᱚᱯᱚᱱ ᱨᱮᱱ ᱯᱮᱲᱟ ᱟᱨ ᱯᱮᱲᱟ ᱦᱚᱲ᱾ ᱩᱱᱤᱭᱟᱜ ᱚᱞᱟᱜ ᱯᱩᱛᱷᱤ ᱠᱚ: ᱠᱩᱠᱞᱤ ᱯᱩᱛᱷᱤ, ᱚᱱᱟ ᱫᱚ 1899 ᱥᱟᱞ ᱨᱮ ᱪᱷᱟᱯᱟᱣ ᱟᱠᱟᱱᱟ᱾ ᱵᱟᱭᱵᱮᱞ ᱨᱮᱭᱟᱜ ᱱᱟᱣᱟ ᱱᱤᱭᱚᱢ 1911, ᱵᱟᱭᱵᱮᱞ ᱨᱮᱭᱟᱜ ᱢᱟᱨᱮ ᱱᱤᱭᱚᱢ 1914, ᱥᱮᱨᱮᱧ ᱯᱩᱛᱷᱤ 1912, ᱜᱤᱨᱡᱟᱹ ᱫᱷᱟᱨᱟ 1917 ᱟᱨ ᱦᱚᱲ ᱠᱟᱹᱦᱱᱤ ᱯᱩᱛᱷᱤ ᱫᱚ 1924 ᱨᱮ ᱪᱷᱟᱯᱟᱣ ᱟᱠᱟᱱᱟ᱾ ᱥᱟᱱᱛᱟᱞ ᱯᱷᱳᱠ ᱴᱮᱞ ᱫᱚ ᱯᱮ ᱦᱟᱹᱴᱤᱧ ᱨᱮ ᱢᱮᱱᱟᱜᱼᱟ᱾ ᱯᱟᱹᱦᱤᱞ ᱦᱟᱹᱴᱤᱧ 1924, ᱫᱚᱥᱟᱨ ᱦᱟᱹᱴᱤᱧ 1925 ᱟᱨ ᱛᱮᱥᱟᱨ ᱦᱟᱹᱴᱤᱧ ᱫᱚ 1929 ᱨᱮ ᱪᱷᱟᱯᱟᱣ ᱟᱠᱟᱱᱟ᱾ ᱥᱟᱱᱛᱟᱞ ᱢᱮᱰᱤᱥᱤᱱ ᱦᱚᱸ ᱯᱮ ᱦᱟᱹᱴᱤᱧ ᱨᱮ ᱢᱮᱱᱟᱜ ᱛᱟᱭᱟ᱾ ᱯᱟᱹᱦᱤᱞ ᱦᱟᱹᱴᱤᱧ ᱫᱚ 1925, ᱫᱚᱥᱟᱨ ᱦᱟᱹᱴᱤᱧ ᱫᱚ 1927 ᱟᱨ ᱛᱮᱥᱟᱨ ᱦᱟᱹᱴᱤᱧ ᱫᱚ 1940 ᱨᱮ ᱪᱷᱟᱯᱟᱣ ᱟᱠᱟᱱᱟ᱾ A Chapter of Santali Folklore, ᱱᱚᱣᱟ ᱦᱚᱸ 1924 ᱨᱮ ᱪᱷᱟᱯᱟᱣ ᱟᱠᱟᱱ ᱛᱟᱭᱟ᱾ ᱯᱤ ᱳ ᱵᱳᱰᱤᱝ ᱟᱜ ᱥᱟᱱᱛᱟᱞᱤ ᱯᱟᱹᱨᱥᱤ ᱨᱮᱭᱟᱜ ᱨᱮᱦᱮᱫ ᱛᱮᱫ ᱠᱮᱴᱮᱡ ᱞᱟᱹᱜᱤᱫ ᱯᱮᱭᱟ ᱥᱟᱱᱛᱟᱞᱤ ᱜᱨᱟᱢᱟᱨ ᱯᱩᱛᱷᱤᱭ ᱚᱞ ᱟᱠᱟᱫᱟ᱾ ᱢᱮᱴᱟᱨᱤᱭᱟᱞ ᱯᱷᱚᱨ ᱥᱟᱱᱛᱟᱞᱤ ᱜᱨᱟᱢᱟᱨ ᱯᱟᱹᱦᱤᱞ ᱦᱟᱹᱴᱤᱧ 1922, ᱫᱚᱥᱟᱨ ᱦᱟᱹᱴᱤᱧ 1929 ᱟᱨ A Santali Grammar for Beginner ᱫᱚ 1929 ᱨᱮ ᱪᱷᱟᱯᱟᱣ ᱟᱠᱟᱱ ᱛᱟᱭᱟ᱾ ᱯᱤ ᱳ ᱵᱳᱰᱤᱝ ᱟᱜ ᱥᱟᱱᱟᱢ ᱠᱷᱚᱱ ᱫᱟᱢᱟᱱᱟᱜ ᱠᱟᱹᱢᱤ ᱫᱚ ᱦᱩᱭᱩᱜ ᱠᱟᱱᱟ ᱢᱚᱬᱮ ᱦᱟᱹᱴᱤᱧ ᱨᱮ ᱥᱟᱱᱛᱟᱞᱤ ᱰᱤᱠᱥᱱᱟᱨᱤ᱾ ᱯᱟᱹᱦᱤᱞ ᱦᱟᱹᱴᱤᱧ 1932, ᱫᱚᱥᱟᱨ ᱦᱟᱹᱴᱤᱧ ᱫᱚ 1934, ᱛᱮᱥᱟᱨ ᱟᱨ ᱯᱩᱱᱟᱜ ᱦᱟᱹᱴᱤᱧ ᱫᱚ 1935 ᱟᱨ ᱢᱚᱬᱮᱭᱟᱜ ᱦᱟᱹᱴᱤᱧ ᱫᱚ 1936 ᱨᱮ ᱪᱷᱟᱯᱟᱣ ᱟᱠᱟᱱᱟ᱾ ᱦᱚᱲ ᱦᱚᱯᱚᱱᱟᱜ ᱥᱮᱫᱟᱭ ᱠᱟᱛᱷᱟ ᱧᱩᱛᱩᱢ ᱵᱟᱨᱭᱟ ᱯᱩᱛᱷᱤ ᱪᱷᱟᱯᱟᱣ ᱟᱠᱟᱱ ᱛᱟᱭᱟ᱾ ᱯᱟᱹᱦᱤᱞ ᱦᱟᱹᱴᱤᱧ 1994 ᱟᱨ ᱫᱚᱥᱟᱨ ᱦᱟᱹᱴᱤᱧ ᱫᱚ 2001 ᱨᱮ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱥᱟᱱᱛᱟᱞᱤ ᱠᱷᱚᱡ ᱤᱝᱞᱤᱥ ᱛᱚᱨᱡᱚᱢᱟ, ᱚᱱᱟ ᱫᱚ 1944 ᱨᱮ ᱪᱷᱟᱯᱟᱣ ᱟᱠᱟᱱ ᱛᱟᱭᱟ᱾ ᱯᱤ ᱳ ᱵᱳᱰᱤᱝ ᱫᱚ 1936 ᱥᱟᱞ ᱨᱮ ᱱᱚᱨᱣᱮ ᱫᱤᱥᱚᱢᱮ ᱪᱟᱞᱟᱣ ᱨᱩᱣᱟᱹᱲ ᱮᱱᱟ᱾ ᱩᱱᱤ ᱫᱚ ᱚᱠᱟ ᱠᱚ ᱵᱟᱝ ᱪᱷᱟᱯᱟᱣ ᱟᱠᱟᱱ, ᱚᱱᱟ ᱠᱚ ᱚᱞᱟᱜ ᱫᱚ ᱟᱡ ᱥᱚᱸᱜᱮ ᱛᱮᱜᱮᱭ ᱤᱫᱤ ᱛᱚᱨᱟ ᱠᱮᱫᱟ ᱟᱨ ᱱᱚᱨᱣᱮ ᱨᱮᱭᱟᱜ ᱚᱥᱞᱳ ᱤᱭᱩᱱᱤᱵᱷᱟᱨᱥᱤᱴᱤ ᱨᱮ ᱚᱱᱟ ᱫᱚᱭ ᱫᱚᱦᱚ ᱡᱚᱜᱟᱣ ᱠᱟᱫᱟ᱾ ᱩᱱᱤ ᱫᱚ 1938 ᱥᱟᱞ ᱨᱮᱭᱟᱜ 25 ᱥᱮᱯᱴᱮᱢᱵᱚᱨ ᱰᱮᱱᱢᱟᱨᱠ ᱫᱤᱥᱚᱢ ᱨᱮᱭ ᱵᱮᱸᱰᱟᱣ ᱮᱱᱟ᱾ ᱩᱱᱤ ᱫᱚ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱠᱚᱛᱮ ᱟᱵᱚ ᱛᱟᱞᱟᱨᱮ ᱱᱤᱛ ᱦᱚᱸ ᱡᱤᱣᱮᱫ ᱜᱮ ᱢᱮᱱᱟᱭᱟ᱾ ᱚᱥᱞᱳ ᱤᱭᱩᱱᱤᱵᱷᱟᱨᱥᱤᱴᱤ ᱨᱮ ᱚᱠᱟ ᱢᱟᱭᱠᱨᱳᱯᱷᱤᱞᱢ ᱮ ᱡᱚᱜᱟᱣ ᱟᱠᱟᱫ, ᱚᱱᱟ ᱠᱚ ᱡᱩᱫᱤ ᱯᱩᱛᱷᱤ ᱨᱩᱯ ᱨᱮ ᱪᱷᱟᱯᱟ ᱞᱮᱱᱠᱷᱟᱱ 200 ᱠᱷᱚᱡ ᱦᱚᱸ ᱰᱷᱮᱨ ᱯᱩᱛᱷᱤ ᱦᱩᱭᱩᱜᱼᱟ᱾ ᱢᱤᱫᱴᱮᱡ ᱟᱹᱠᱤᱞᱟᱱ ᱦᱚᱲᱮ ᱞᱟᱹᱭ ᱟᱠᱟᱫᱟ, ᱫᱷᱟᱹᱨᱛᱤ ᱨᱮ ᱥᱟᱱᱟᱢ ᱥᱟᱱᱛᱟᱞ ᱠᱚ ᱢᱟᱹᱨᱠᱷᱩ ᱢᱟᱨᱟᱜ ᱨᱮᱦᱚᱸ ᱢᱤᱫᱴᱮᱡ ᱥᱟᱱᱛᱟᱞ ᱫᱚ ᱵᱟᱭ ᱢᱟᱹᱨᱠᱷᱩ ᱢᱟᱨᱟᱜᱼᱟ, ᱡᱤᱣᱮᱫ ᱜᱮᱭ ᱛᱟᱦᱮᱱᱟ, ᱩᱱᱤ ᱫᱚᱭ ᱯᱤ ᱳ ᱵᱳᱰᱤᱝ ᱠᱟᱱᱟ᱾ ᱞᱟᱨᱥ ᱚᱥᱞᱮᱱ ᱥᱠᱨᱮᱯᱥᱩᱴ ᱫᱚ 1844 ᱥᱟᱞ ᱨᱮᱭᱟᱜ 5 ᱯᱷᱮᱵᱽᱨᱩᱣᱟᱨᱤ ᱱᱚᱨᱣᱮ ᱫᱤᱥᱚᱢ ᱨᱮᱭᱟᱜ ᱯᱷᱮᱵᱨᱤᱠ ᱧᱩᱛᱩᱢ ᱟᱛᱳ ᱨᱮᱭ ᱡᱟᱱᱟᱢ ᱞᱮᱱᱟ᱾ ᱟᱯᱟᱛᱟᱜ ᱧᱩᱛᱩᱢ ᱫᱚ ᱚᱞᱮ ᱱᱤᱞᱯᱷᱮᱱ ᱥᱠᱨᱮᱯᱥᱩᱴ ᱟᱨ ᱮᱸᱜᱟᱛᱟᱜ ᱧᱩᱛᱩᱢ ᱫᱚ ᱮᱞᱤᱭᱟᱹ ᱫᱚᱥᱮᱱ ᱥᱠᱨᱮᱯᱥᱩᱴ ᱠᱟᱱᱟ᱾ ᱩᱱᱤ ᱫᱚ ᱢᱤᱫᱴᱮᱱ ᱢᱤᱥᱚᱱᱟᱨᱤ ᱞᱮᱠᱟᱛᱮ ᱱᱚᱨᱣᱮ ᱫᱤᱥᱚᱢ ᱠᱷᱚᱱ ᱵᱷᱟᱨᱚᱛ ᱛᱮᱭ ᱦᱮᱡ ᱞᱮᱱᱟ᱾ ᱯᱟᱹᱦᱤᱞ ᱨᱮ ᱵᱮᱨᱟᱠᱯᱩᱨ, ᱤᱱᱟᱹ ᱛᱟᱭᱚᱢ ᱨᱟᱸᱪᱤ, ᱯᱩᱨᱩᱞᱤᱭᱟ, ᱥᱤᱣᱲᱤ, ᱵᱮᱞᱵᱩᱱᱤ ᱟᱨ ᱛᱟᱭᱚᱢ ᱛᱮ 1867 ᱥᱟᱞ ᱨᱮᱭᱟᱜ 26 ᱥᱮᱯᱴᱮᱢᱵᱚᱨ ᱵᱤᱱᱟᱜᱟᱹᱲᱤᱭᱟᱹ ᱨᱮ ᱦᱟᱱᱥ ᱯᱮᱴᱟᱨ ᱵᱚᱨᱤᱥᱚᱱ ᱛᱟᱹᱠᱤᱱ ᱢᱤᱥᱚᱱ ᱠᱤᱱ ᱵᱮᱱᱟᱣ ᱠᱮᱫᱼᱟ᱾ ᱚᱱᱟ ᱥᱮᱨᱢᱟ ᱜᱮ ᱥᱠᱩᱞ ᱚᱲᱟᱜ ᱟᱨ ᱠᱚᱲᱟ ᱜᱤᱫᱽᱨᱟᱹ ᱠᱚ ᱞᱟᱹᱜᱤᱫ ᱦᱳᱥᱴᱮᱞ ᱦᱚᱸᱠᱤᱱ ᱵᱮᱱᱟᱣ ᱠᱮᱫᱟ᱾ ᱫᱚᱥᱟᱨ ᱥᱮᱨᱢᱟ ᱫᱚ ᱠᱩᱲᱤ ᱜᱤᱫᱽᱨᱟᱹ ᱠᱚᱣᱟᱜ ᱦᱳᱥᱴᱮᱞ ᱠᱤᱱ ᱵᱮᱱᱟᱣ ᱠᱮᱫᱟ᱾ ᱮᱞ ᱳ ᱥᱠᱨᱮᱯᱥᱨᱩᱰ ᱫᱚ ᱵᱮᱱᱟᱜᱟᱹᱲᱤᱭᱟᱹᱭ ᱥᱮᱴᱮᱨᱮᱱ ᱠᱷᱟᱱ ᱥᱟᱱᱛᱟᱞᱤ ᱯᱟᱹᱨᱥᱤ ᱪᱮᱫ ᱨᱮᱭᱟᱜ ᱡᱟᱹᱨᱩᱲ ᱛᱮᱫ ᱮ ᱵᱩᱡᱷᱟᱹᱣ ᱠᱮᱫᱟ᱾ ᱚᱱᱟᱛᱮ ᱩᱱᱤ ᱫᱚ ᱠᱷᱩᱫᱩ ᱴᱷᱮᱱ ᱥᱟᱱᱛᱟᱞᱤᱭᱮ ᱪᱮᱫ ᱠᱮᱫᱟ᱾ ᱥᱟᱱᱛᱟᱞᱤᱭᱮ ᱪᱮᱫ ᱠᱮᱫ ᱠᱷᱟᱱᱮ ᱧᱮᱞ ᱠᱮᱫᱟ ᱥᱟᱱᱛᱟᱞ ᱠᱚ ᱴᱷᱮᱱ ᱫᱟᱢᱟᱱᱟᱜ ᱫᱷᱚᱱ ᱢᱮᱱᱟᱜᱼᱟ᱾ ᱚᱱᱟᱛᱮ ᱩᱱᱤ ᱫᱚ ᱚᱱᱟ ᱠᱚ ᱚᱞ ᱫᱚᱦᱚᱭ ᱨᱮᱭᱟᱜ ᱮ ᱜᱚᱴᱟ ᱠᱮᱫᱟ᱾ ᱮᱞ ᱳ ᱥᱠᱨᱮᱯᱥᱨᱩᱰ ᱫᱚ ᱠᱚᱞᱭᱟᱱ ᱜᱩᱨᱩ ᱴᱷᱮᱱ ᱠᱷᱚᱱ ᱟᱸᱡᱚᱢ ᱠᱟᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤᱭᱮ ᱚᱞ ᱠᱮᱫᱼᱟ᱾ ᱱᱚᱣᱟ ᱯᱩᱛᱷᱤ ᱫᱚ ᱦᱚᱲ ᱦᱚᱯᱚᱱ ᱠᱚ ᱞᱟᱹᱜᱤᱫ ᱫᱟᱢᱟᱱᱟᱜ ᱯᱩᱛᱷᱤ ᱠᱟᱱᱟ᱾ ᱱᱚᱣᱟ ᱫᱚ 1887 ᱥᱟᱞ ᱨᱮ ᱵᱮᱱᱟᱜᱟᱹᱲᱤᱭᱟᱹ ᱢᱤᱥᱚᱱ ᱯᱨᱮᱥ ᱠᱷᱚᱱ ᱪᱷᱟᱯᱟ ᱟᱠᱟᱱᱟ᱾ ᱩᱱᱤ ᱫᱚ 1872 ᱥᱟᱞ ᱨᱮ ᱵᱮᱱᱟᱜᱟᱹᱲᱤᱭᱟᱹ ᱥᱮᱨᱮᱧ ᱯᱩᱛᱷᱤᱭ ᱚᱞ ᱠᱮᱫᱼᱟ᱾ ᱰᱚᱠᱴᱚᱨ ᱜᱨᱟᱦᱟᱢᱟᱜ ᱜᱚᱲᱚ ᱥᱚᱯᱚᱦᱚᱫ ᱛᱮ 1879 ᱥᱟᱞ ᱨᱮ ᱵᱮᱱᱟᱜᱟᱹᱲᱤᱭᱟᱹ ᱨᱮ ᱢᱤᱫᱴᱮᱱ ᱪᱷᱟᱯᱟ ᱢᱮᱥᱤᱱᱮ ᱵᱟᱹᱭᱥᱟᱹᱣ ᱠᱮᱫᱟ᱾ ᱩᱱᱤ ᱫᱚ 1882 ᱥᱟᱞ ᱦᱟᱹᱵᱤᱡ ᱛᱮ ᱦᱚᱲ ᱴᱚᱴᱷᱟ ᱨᱮ 100 ᱠᱷᱚᱱ ᱦᱚᱸ ᱰᱷᱮᱨ ᱥᱠᱩᱞᱮ ᱵᱮᱱᱟᱣ ᱠᱮᱫᱟ ᱟᱨ ᱚᱱᱟ ᱠᱚ ᱥᱠᱩᱞ ᱨᱮ ᱟᱭᱟᱜ ᱚᱞᱟᱜ ᱯᱩᱛᱷᱤ ᱜᱮ ᱯᱟᱲᱦᱟᱣ ᱫᱚ ᱦᱩᱭᱩᱜ ᱠᱟᱱ ᱛᱟᱦᱮᱸ ᱠᱟᱱᱟ᱾ ᱩᱱᱤ ᱫᱚ ᱥᱟᱱᱛᱟᱞᱤ ᱯᱟᱹᱦᱤᱞ ᱯᱩᱛᱷᱤ, ᱥᱟᱱᱛᱟᱞᱤ ᱫᱚᱥᱟᱨ ᱯᱩᱛᱷᱤ, ᱵᱩᱡᱽ ᱨᱟᱠᱟᱵ ᱮᱢᱟᱱ ᱯᱩᱛᱷᱤᱭᱮ ᱚᱞ ᱟᱠᱟᱫᱟ᱾ ᱮᱞ ᱳ ᱥᱠᱨᱮᱯᱥᱨᱩᱰ ᱫᱚ A Grammar of Santali Language ᱧᱩᱛᱩᱢ ᱢᱤᱫᱴᱮᱱ ᱫᱟᱢᱟᱱᱟᱜ ᱯᱩᱛᱷᱤᱭᱮ ᱚᱞ ᱟᱠᱟᱫᱟ᱾ ᱱᱚᱣᱟ ᱫᱚ 1873 ᱥᱟᱞ ᱨᱮ ᱪᱷᱟᱯᱟ ᱟᱠᱟᱱᱟ᱾ ᱩᱱᱤ ᱫᱚ 12,000 ᱥᱟᱱᱛᱟᱞᱤ ᱥᱟᱵᱟᱫ ᱮ ᱛᱩᱢᱟᱹᱞ ᱞᱮᱫᱼᱟ᱾ ᱛᱟᱭᱚᱢ ᱛᱮ ᱚᱱᱟ ᱫᱚ ᱯᱤ ᱳ ᱵᱳᱰᱤᱝ ᱮ ᱮᱢ ᱪᱟᱞ ᱟᱫᱮᱭᱟ᱾ ᱩᱱᱤᱭᱟᱜ ᱟᱨ ᱢᱤᱫᱴᱮᱱ ᱢᱟᱨᱟᱝ ᱠᱟᱹᱢᱤ ᱫᱚ ᱠᱟᱱᱟ ᱦᱚᱲ ᱦᱚᱯᱚᱱ ᱨᱮᱱ ᱯᱮᱲᱟ ᱥᱟᱱᱛᱟᱞᱤ ᱚᱱᱚᱞ ᱥᱟᱠᱟᱢ ᱪᱷᱟᱯᱟ ᱥᱚᱫᱚᱨ᱾ ᱱᱚᱣᱟ ᱚᱱᱚᱞ ᱥᱟᱠᱟᱢ ᱫᱚ 1890 ᱥᱟᱞ ᱨᱮᱭᱟᱜ ᱮᱯᱨᱤᱞ ᱪᱟᱸᱫᱚ ᱠᱷᱚᱱ ᱵᱮᱱᱟᱜᱟᱹᱲᱤᱭᱟᱹ ᱢᱤᱥᱚᱱ ᱯᱨᱮᱥ ᱠᱷᱚᱱ ᱪᱷᱟᱯᱟ ᱮᱦᱚᱵ ᱞᱮᱱᱟ᱾ ᱱᱚᱣᱟ ᱚᱱᱚᱞ ᱥᱟᱠᱟᱢ ᱦᱚᱛᱮᱛᱮ ᱟᱭᱢᱟ ᱚᱱᱚᱞᱤᱭᱟᱹ ᱠᱚ ᱵᱮᱱᱟᱣ ᱟᱠᱟᱱᱟ᱾ ᱥᱟᱱᱛᱟᱞᱤ ᱯᱟᱹᱨᱥᱤ ᱟᱨ ᱚᱱᱚᱞ ᱥᱟᱦᱤᱛᱛᱚ ᱦᱟᱨᱟ ᱵᱩᱨᱩᱭ ᱨᱮ ᱩᱱᱤᱭᱟᱜ ᱮᱱᱮᱢ ᱦᱚᱸ ᱵᱟᱝ ᱠᱚᱢᱟ᱾ ᱩᱱᱤ ᱫᱚ ᱜᱟᱹᱠᱷᱩᱲ ᱥᱟᱱᱛᱟᱞᱤ ᱯᱟᱹᱨᱥᱤ ᱵᱟᱰᱟᱭᱤᱡ ᱟᱨ ᱯᱟᱹᱨᱥᱤ ᱵᱤᱫᱽᱭᱟᱱᱮ ᱛᱟᱦᱮᱸ ᱠᱟᱱᱟ᱾ 1910 ᱥᱟᱞ ᱨᱮᱭᱟᱜ 11 ᱰᱤᱥᱮᱢᱵᱚᱨ ᱱᱚᱣᱟ ᱫᱷᱩᱲᱤ ᱫᱷᱟᱹᱨᱛᱤᱭ ᱵᱟᱹᱜᱤᱣᱟᱫᱟ᱾ ᱱᱤᱛ ᱟᱵᱚ ᱛᱟᱞᱟᱨᱮ ᱵᱟᱹᱱᱩᱭ ᱨᱮᱦᱚᱸ, ᱩᱱᱤᱭᱟᱜ ᱠᱟᱹᱢᱤ ᱦᱚᱛᱮᱛᱮ ᱩᱱᱤ ᱫᱚ ᱟᱵᱚ ᱛᱟᱞᱟᱨᱮ ᱡᱤᱣᱮᱫ ᱜᱮ ᱛᱟᱦᱮᱱᱟ᱾ ᱯᱤ.ᱳ. ᱵᱳᱰᱤᱝ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱜᱮᱵᱨᱤᱭᱮᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱢᱟᱹᱡᱷᱤ ᱠᱚᱨᱮᱱ ᱦᱚᱯᱚᱱ ᱮᱨᱟ ᱡᱚᱛᱚ ᱠᱷᱚᱱᱤᱧ ᱦᱩᱰᱤᱧᱟ, ᱢᱟᱹᱡᱷᱤ ᱠᱚᱨᱮᱱ ᱦᱚᱯᱚᱱ ᱮᱨᱟ ᱡᱚᱛᱚ ᱠᱷᱚᱱᱤᱧ ᱦᱩᱰᱤᱧ᱾ 12 ᱵᱩᱨᱩ ᱯᱟᱨᱚᱢ ᱨᱮᱠᱚ ᱜᱚᱝ ᱠᱤᱫᱤᱧ ᱫᱚ, ᱡᱚᱛᱚ ᱠᱷᱚᱱᱤᱧ ᱦᱩᱰᱤᱧ᱾ 12 ᱵᱩᱨᱩ ᱯᱟᱨᱚᱢ ᱨᱮᱠᱚ ᱜᱚᱝ ᱠᱤᱫᱤᱧ ᱫᱚ᱾ ᱠᱚᱢᱚᱞᱟᱠᱟᱱᱛᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾